ᱡᱮᱱᱟᱨᱮᱞ ᱯᱨᱮᱥᱤᱰᱮᱱᱴ, ᱟᱨ ᱚᱱᱟ ᱥᱟᱶ ᱥᱟᱶ ᱛᱮᱜᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱰᱣᱟ᱾ ᱟᱵᱚ ᱪᱟᱞᱟᱣᱮᱱ 13 ᱥᱮᱯᱴᱮᱢᱵᱚᱨ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ ᱡᱟᱦᱟᱸ ᱟᱵᱚ ᱢᱤᱫ ᱥᱤᱫᱽᱫᱷᱟᱱᱛᱚ ᱵᱚ ᱦᱟᱛᱟᱣ ᱞᱮᱜᱼᱟ ᱡᱮ ᱡᱷᱟᱲᱠᱷᱚᱸᱰ ᱨᱮᱭᱟᱜ ᱡᱟᱦᱟᱸ ᱟᱵᱚᱣᱟᱜ ᱫᱤᱥᱚᱢ, ᱟᱵᱚᱣᱟᱜ ᱜᱟᱲ ᱥᱟᱱᱛᱟᱲ ᱯᱟᱨᱜᱟᱱᱟ ᱫᱤᱥᱚᱢ ᱨᱮ ᱥᱯᱮᱥᱟᱞ ᱟᱵᱚ ᱢᱤᱫ ᱫᱚᱦᱲᱟ ᱵᱚ ᱪᱟᱞᱟᱜᱼᱟ, ᱢᱟᱱᱮ ᱚᱱᱟ ᱟᱵᱚᱣᱟᱜ ᱜᱟᱲ ᱵᱟᱧᱪᱟᱜ ᱞᱟᱹᱜᱤᱫ ᱛᱮ᱾ ᱟᱫᱚ ᱪᱷᱚ ᱡᱤᱞᱟᱹ ᱨᱮ ᱟᱵᱚᱨᱮᱱ ᱦᱚᱲ ᱵᱟᱦᱨᱮ ᱠᱷᱚᱱᱟᱜ ᱠᱚ ᱦᱮᱡ ᱞᱮᱱᱟ᱾ ᱴᱷᱤᱠ ᱚᱱᱠᱟ ᱜᱮ ᱤᱧ ᱡᱮᱢᱚᱱ ᱡᱟᱢᱛᱟᱲᱟ ᱡᱮᱞᱟ ᱨᱤᱧ ᱦᱮᱡ ᱟᱠᱟᱱᱟ, ᱚᱱᱠᱟ ᱜᱮ ᱜᱳᱰᱰᱟ ᱨᱮᱫᱚ ᱥᱟᱵᱨᱚᱱ ᱢᱟᱱᱰᱤ ᱟᱨ ᱨᱟᱢᱠᱨᱤᱥᱱᱚ ᱴᱩᱰᱩ, ᱯᱟᱹᱠᱩᱲ ᱨᱮᱫᱚ ᱞᱚᱠᱷᱤᱱᱟᱨᱟᱭᱚᱱ ᱠᱤᱥᱠᱩ, ᱚᱱᱠᱟ ᱜᱮ ᱫᱩᱢᱠᱟ ᱨᱮᱫᱚ ᱥᱚᱦᱚᱱ ᱦᱮᱢᱵᱨᱚᱢ, ᱟᱨ ᱫᱮᱣᱜᱷᱚᱨ ᱨᱮᱫᱚ ᱵᱤᱥᱥᱚᱱᱟᱛᱷ ᱴᱩᱰᱩ, ᱱᱚᱝᱠᱟ ᱠᱟᱛᱮ ᱯᱩᱨᱟᱹ ᱪᱷᱚ ᱡᱮᱞᱟ ᱨᱮᱜᱮ, ᱟᱨ ᱵᱤᱵᱷᱩᱛᱤ ᱴᱩᱰᱩ ᱥᱟᱦᱮᱵᱽᱜᱚᱸᱡᱽ, ᱱᱚᱣᱟ ᱟᱞᱮ ᱞᱮ ᱦᱮᱡ ᱮᱱᱟ᱾ ᱟᱨ ᱩᱫᱽᱫᱮᱥᱥᱚ ᱛᱟᱦᱮᱸ ᱠᱟᱱᱟ ᱱᱚᱣᱟ ᱜᱮ ᱡᱮ ᱱᱚᱜᱼᱚᱭ ᱟᱵᱚ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱟᱨ ᱱᱚᱣᱟ ᱟᱹᱫᱤᱵᱟᱹᱥᱤᱭᱟᱜ ᱜᱟᱲ ᱠᱟᱱ ᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱱᱚᱣᱟ ᱟᱵᱚ ᱵᱚ ᱢᱮᱢᱮᱱ ᱠᱟᱱᱟ᱾ ᱢᱮᱱᱠᱷᱟᱱ ᱱᱚᱣᱟ ᱡᱮ ᱟᱵᱚᱣᱟᱜ ᱨᱟᱡᱽ ᱢᱚᱪᱟ ᱛᱮᱵᱚ ᱢᱮᱱᱮᱫᱼᱟ, ᱢᱮᱱᱠᱷᱟᱱ ᱨᱟᱡᱽ ᱪᱮᱫ ᱞᱮᱠᱟ ᱨᱮᱵᱚ ᱵᱩᱡᱽ ᱫᱟᱲᱮᱭᱟᱜᱼᱟ ᱡᱮ ᱟᱵᱚᱣᱟᱜ ᱠᱟᱱᱟ? ᱟᱫᱚ ᱱᱚᱣᱟ ᱡᱟᱥᱴ ᱪᱷᱚ ᱵᱞᱚᱠ ᱨᱮᱜᱮ ᱤᱧ ᱱᱚᱣᱟ ᱜᱟᱞᱢᱟᱨᱟᱣ ᱠᱟᱛᱮ ᱤᱧ ᱞᱟᱹᱭᱟᱫ ᱠᱚᱣᱟ᱾ ᱡᱮᱢᱚᱱ ᱵᱟᱝᱜᱟᱞ ᱨᱮ ᱵᱟᱝᱜᱟᱞᱤ ᱠᱚ ᱞᱟᱹᱜᱤᱫ ᱛᱮ ᱵᱟᱝᱞᱟ ᱵᱷᱟᱥᱟ ᱛᱮ ᱚᱞᱚᱜ ᱪᱟᱹᱞᱩᱜ ᱠᱟᱱᱟ, ᱴᱷᱤᱠ ᱡᱷᱟᱲᱠᱷᱚᱸᱰ ᱨᱮ ᱥᱟᱱᱛᱟᱞᱤ ᱛᱮ ᱚᱞᱚᱜ ᱪᱟᱹᱞᱩᱜ ᱠᱟᱱᱟ? ᱱᱚᱣᱟ ᱩᱛᱛᱚᱨ ᱠᱚ ᱮᱢ ᱠᱮᱜᱼᱟ, ᱵᱟᱝᱟ᱾ ᱵᱟᱝᱜᱟᱞ ᱨᱮ ᱵᱟᱝᱜᱟᱞᱤ ᱞᱟᱹᱜᱤᱫ ᱛᱮ ᱠᱟᱞᱤ, ᱫᱩᱨᱜᱟ, ᱥᱚᱨᱚᱥᱚᱛᱤ ᱥᱮ ᱩᱱᱠᱩᱣᱟᱜ ᱫᱷᱚᱨᱚᱢ ᱦᱤᱱᱫᱩ ᱱᱚᱣᱟ ᱢᱟᱱᱱᱚᱛᱟ ᱧᱟᱢ ᱠᱟᱛᱮ ᱩᱱᱠᱩ ᱟᱠᱚᱣᱟᱜ ᱪᱷᱩᱴᱤ ᱪᱷᱟᱴᱟ ᱠᱚ ᱧᱟᱢ ᱠᱟᱱᱟ᱾ ᱴᱷᱤᱠ ᱚᱱᱠᱟ ᱜᱮ ᱟᱵᱚ ᱡᱷᱟᱲᱠᱷᱚᱸᱰ ᱨᱮ ᱟᱹᱫᱤᱵᱟᱹᱥᱤ ᱠᱚ ᱞᱟᱹᱜᱤᱫ ᱛᱮ, ᱟᱹᱫᱤᱵᱟᱹᱥᱤᱭᱟᱜ ᱯᱚᱨᱚᱵᱽ ᱯᱩᱱᱟᱹᱭ ᱞᱟᱹᱜᱤᱫ ᱛᱮ ᱵᱟᱦᱟ, ᱥᱚᱦᱨᱟᱭ, ᱥᱟᱠᱨᱟᱛ ᱱᱚᱣᱟ ᱪᱷᱩᱴᱤ ᱵᱚ ᱧᱟᱢ ᱠᱟᱱᱟ? ᱵᱟᱝᱟ᱾ ᱟᱵᱚᱣᱟᱜ CNT, SPT ᱠᱟᱹᱱᱩᱱ ᱡᱟᱦᱟᱸ ᱢᱮᱱᱟᱜ ᱟᱠᱟᱫ ᱛᱟᱵᱚᱱᱟ, ᱚᱱᱟ ᱟᱵᱚᱣᱟᱜ ᱡᱟᱭᱜᱟ ᱵᱟᱠᱚ ᱦᱟᱛᱟᱣ ᱫᱟᱲᱮᱭᱟᱜᱼᱟ᱾ ᱛᱮᱦᱮᱧ ᱱᱚᱣᱟ ᱠᱟᱹᱱᱩᱱ ᱠᱚ ᱵᱚᱫᱚᱞᱮᱫ ᱛᱟᱵᱚᱱᱟ᱾ ᱚᱱᱠᱟ ᱜᱮ ᱟᱵᱚᱣᱟᱜ ᱡᱟᱹᱛᱤ ᱨᱮᱭᱟᱜ ᱡᱩᱲᱩ ᱠᱚ ᱮᱲᱮᱭᱮᱫ ᱵᱚᱱᱟ᱾ ᱡᱟᱥᱴ ᱟᱹᱰᱤ ᱚᱠᱚᱡ ᱱᱚᱝᱠᱟᱱᱟᱜ ᱠᱟᱹᱱᱩᱱᱤ ᱟᱫᱷᱟᱨ ᱛᱮ ᱠᱤᱱᱛᱩ ᱱᱚᱣᱟ ᱠᱚ ᱪᱟᱹᱞᱩᱜ ᱠᱟᱱᱟ᱾ ᱟᱹᱛᱩ ᱟᱹᱛᱩ, ᱴᱚᱞᱟ ᱴᱚᱞᱟ ᱟᱵᱚᱨᱮᱱ ᱢᱟᱹᱡᱷᱤ ᱠᱚᱧ ᱠᱩᱞᱤ ᱠᱮᱫ ᱠᱚᱣᱟ ᱡᱮ, ᱢᱟᱹᱡᱷᱤ ᱵᱟᱵᱟ, ᱡᱟᱦᱟᱸ ᱛᱤᱥ ᱜᱮ ᱟᱯᱮ ᱟᱹᱛᱩ ᱨᱮ ᱦᱚᱦᱚ ᱡᱟᱣᱨᱟ ᱠᱟᱛᱮ ᱟᱵᱚᱣᱟᱜ ᱥᱟᱱᱛᱟᱞᱤ ᱵᱷᱟᱥᱟ ᱛᱮ ᱚᱞᱚᱜ ᱪᱟᱹᱞᱩᱜ ᱢᱟ, ᱱᱚᱣᱟ ᱤᱫᱤ ᱠᱟᱛᱮ ᱟᱯᱮ ᱯᱮ ᱫᱩᱲᱩᱵ ᱟᱠᱟᱱᱟ? ᱵᱤᱪᱟᱹᱨ ᱟᱠᱟᱫᱼᱟ ᱯᱮ?" ᱩᱱᱠᱩ ᱢᱟᱹᱡᱷᱤ ᱠᱚᱠᱚ ᱢᱮᱱ ᱠᱟᱱᱟ, "ᱵᱟᱞᱮ ᱫᱩᱲᱩᱵ ᱟᱠᱟᱱᱟ᱾ ᱫᱷᱚᱨᱚᱢ ᱞᱟᱹᱜᱤᱫ ᱛᱮ ᱡᱟᱦᱟᱸ ᱛᱮᱦᱮᱧ ᱵᱟᱦᱟ, ᱥᱚᱦᱨᱟᱭ, ᱥᱟᱠᱨᱟᱛ ᱞᱟᱹᱜᱤᱫ ᱯᱮ ᱟᱯᱮ ᱯᱮ ᱯᱩᱡᱟᱹ ᱯᱟᱥᱟᱭᱮᱫᱼᱟ, ᱵᱚᱸᱜᱟ ᱵᱩᱨᱩᱭᱮᱫᱼᱟ, ᱱᱚᱣᱟ ᱞᱟᱹᱜᱤᱫ ᱛᱮ ᱟᱯᱮ ᱯᱮ ᱵᱤᱪᱟᱹᱨ ᱟᱠᱟᱫᱼᱟ?" ᱵᱟᱝᱟ᱾ ᱛᱟᱦᱚᱞᱮ ᱚᱠᱟᱴᱟᱜ ᱵᱚ ᱢᱮᱛᱟᱜᱼᱟ ᱟᱵᱚᱣᱟᱜ ᱨᱟᱡᱽ ᱫᱚ? ᱟᱵᱚᱣᱟᱜ ᱨᱟᱡᱽ ᱨᱮ ᱡᱩᱫᱤ ᱥᱟᱱᱛᱟᱲᱤ ᱛᱮ ᱚᱞᱚᱜ ᱵᱟᱭ ᱪᱟᱞᱟᱜᱼᱟ, ᱟᱵᱚᱣᱟᱜ ᱫᱷᱚᱨᱚᱢ ᱞᱮᱠᱟᱛᱮ ᱪᱷᱩᱴᱤ ᱵᱟᱵᱚ ᱧᱟᱢᱟ, ᱡᱟᱹᱛᱤ ᱡᱩᱲᱩ ᱠᱚ ᱮᱲᱮ ᱵᱚᱱᱟ, CNT SPT ᱠᱟᱹᱱᱩᱱ ᱪᱟᱞᱟᱜᱼᱟ, ᱯᱨᱚᱠᱷᱚᱸᱰ ᱣᱟᱭᱤᱡᱽ ᱡᱟᱦᱟᱸ ᱫᱚ ᱟᱵᱚᱣᱟᱜ ᱨᱤᱡᱟᱨᱵᱷ ᱨᱮᱭᱟᱜ ᱦᱤᱥᱟᱹᱵ ᱛᱮ ᱡᱚᱱᱚᱜᱚᱱ, ᱡᱚᱱᱚ ᱟᱫᱷᱟᱨ ᱛᱮ ᱡᱩᱫᱤ ᱟᱵᱚ ᱥᱚᱝᱨᱚᱠᱠᱷᱚᱱ ᱵᱚ ᱧᱟᱢᱟ, ᱱᱚᱠᱨᱤ ᱪᱟᱹᱠᱨᱤ ᱵᱚ ᱧᱟᱢᱟ, ᱛᱟᱦᱚᱞᱮ ᱛᱚ ᱟᱵᱚᱣᱟᱜ ᱵᱚ ᱢᱮᱛᱟᱜᱼᱟ᱾ ᱛᱟᱦᱚᱞᱮ ᱟᱵᱚᱣᱟᱜ ᱞᱮᱠᱟ ᱪᱟᱞᱟᱜ ᱠᱟᱱᱟ? ᱟᱫᱚ ᱵᱮᱥ ᱵᱷᱟᱵᱽ ᱜᱮ ᱡᱚᱛᱚ ᱦᱚᱲ ᱜᱮᱠᱚ ᱞᱟᱹᱭ ᱠᱮᱜᱼᱟ, "ᱵᱟᱝᱟ, ᱱᱚᱣᱟ ᱫᱚ ᱵᱟᱭ ᱪᱟᱞᱟᱜ ᱠᱟᱱᱟ᱾" ᱛᱮᱦᱮᱧ 2000 ᱥᱟᱞ ᱨᱮ ᱡᱷᱟᱲᱠᱷᱚᱸᱰ ᱵᱚ ᱧᱟᱢ ᱟᱠᱟᱫᱼᱟ, ᱢᱮᱱᱠᱷᱟᱱ ᱛᱮᱦᱮᱧ 2022, 22 ᱥᱟᱞ ᱦᱩᱭᱱᱟ᱾ ᱛᱟᱦᱚᱞᱮ 22 ᱥᱟᱞ ᱨᱮ ᱛᱮᱦᱮᱧ ᱪᱮᱫᱟᱜ ᱱᱚᱣᱟ ᱵᱟᱭ ᱪᱟᱹᱞᱩ ᱞᱮᱱᱟ? ᱚᱠᱚᱭ ᱠᱟᱱᱟᱭ ᱱᱚᱣᱟ ᱨᱮᱱ ᱫᱟᱹᱭᱤ? ᱛᱚᱠᱷᱚᱱ ᱱᱚᱣᱟᱧ ᱠᱩᱞᱤ ᱠᱮᱫ ᱠᱚ ᱠᱷᱟᱡ ᱫᱚ ᱱᱚᱣᱟ ᱠᱚ ᱞᱟᱹᱭᱮᱜᱼᱟ, ᱠᱤᱱᱛᱩ ᱱᱚᱣᱟ ᱢᱟ ᱟᱵᱚ ᱜᱮ ᱠᱟᱱᱟ ᱵᱚ, ᱟᱹᱫᱤᱵᱟᱹᱥᱤ ᱦᱚᱲ ᱠᱟᱱᱟ ᱵᱚ᱾ ᱟᱨ ᱛᱮᱦᱮᱧ ᱟᱵᱚ ᱟᱹᱫᱤᱵᱟᱹᱥᱤ ᱦᱚᱲ ᱡᱩᱫᱤ ᱱᱚᱣᱟ ᱵᱤᱪᱟᱹᱨ ᱜᱮ ᱵᱟᱵᱚ ᱵᱤᱪᱟᱹᱨᱟ, ᱵᱟᱵᱚ ᱩᱭᱦᱟᱹᱨᱟ, ᱵᱟᱵᱚ ᱠᱟᱹᱢᱤᱭᱟ, ᱛᱟᱦᱚᱞᱮ ᱠᱷᱟᱡ ᱫᱚ ᱚᱠᱚᱭ ᱦᱚᱸ ᱱᱚᱣᱟ ᱨᱮᱭᱟᱜ ᱚᱫᱷᱤᱠᱟᱨ ᱵᱟᱠᱚ ᱮᱢᱟ ᱵᱚᱱᱟ᱾ ᱟᱵᱚ ᱫᱚᱵᱚ ᱱᱚᱝᱠᱟ ᱵᱚ ᱢᱚᱱᱮᱭᱮᱜᱼᱟ, ᱤᱧ ᱵᱟᱵᱟ 1 ᱵᱤᱜᱷᱟᱹ ᱡᱟᱭᱜᱟᱭ ᱠᱤᱨᱤᱧ ᱦᱚᱴᱚ ᱠᱟᱫᱤᱧᱟ, ᱟᱨ ᱚᱱᱟ ᱡᱟᱭᱜᱟ ᱫᱚ ᱟᱲᱮ ᱯᱤᱸᱰᱟᱹ ᱨᱮ ᱫᱩᱲᱩᱵ ᱠᱟᱛᱮ ᱵᱚ ᱢᱮᱱᱫᱟ, "ᱢᱟ ᱡᱟᱭᱜᱟ ᱪᱟᱥᱚᱜ ᱢᱮ᱾" ᱟᱡᱛᱮ ᱪᱟᱥᱚᱜᱼᱟ? ᱡᱚᱛᱚ ᱦᱚᱲ ᱵᱩᱡᱷᱟᱹᱣ ᱛᱟᱵᱚᱱ ᱯᱮᱥᱮ, ᱱᱚᱣᱟ ᱛᱤᱥ ᱨᱮᱦᱚᱸ ᱟᱡ ᱛᱮᱫᱚ ᱵᱟᱭ ᱦᱩᱭᱩᱜᱼᱟ᱾ ᱟᱫᱚ ᱱᱚᱜᱼᱚ ᱱᱟ ᱞᱟᱹᱜᱤᱫ ᱛᱮ ᱩᱱᱠᱩ ᱡᱚᱛᱚ ᱦᱚᱲᱤᱧ ᱞᱟᱹᱭᱟᱫ ᱠᱚᱣᱟ ᱡᱮ ᱵᱟᱝᱟ, ᱱᱚᱣᱟ ᱪᱟᱥ ᱞᱟᱹᱜᱤᱫ ᱛᱮ ᱤᱧ ᱟᱨ ᱟᱢ ᱜᱮ ᱠᱟᱹᱢᱤ ᱞᱟᱜᱟᱜᱼᱟ᱾ ᱟᱞᱮ ᱡᱮᱢᱚᱱ ᱵᱟᱝᱜᱟᱞ ᱥᱮᱫ ᱠᱷᱚᱱᱟᱜ, ᱵᱤᱦᱟᱨ ᱥᱮᱫ ᱠᱷᱚᱱᱟᱜ, ᱟᱥᱟᱢ ᱠᱷᱚᱱᱟᱜ ᱦᱚᱲ ᱞᱮ ᱦᱮᱡ ᱟᱠᱟᱱᱟ ᱱᱚᱣᱟ ᱜᱟᱲ ᱵᱟᱧᱪᱟᱜ ᱞᱟᱹᱜᱤᱫ ᱛᱮ᱾ ᱟᱞᱮᱭᱟᱜ ᱱᱚᱣᱟ ᱡᱷᱟᱲᱠᱷᱚᱸᱰ ᱞᱟᱹᱜᱤᱫ ᱛᱮ ᱫᱩᱞᱟᱹᱲ ᱥᱟᱨᱥᱟᱣ ᱟᱠᱟᱱ ᱛᱟᱞᱮᱭᱟ, ᱟᱨ ᱚᱱᱟ ᱞᱮ ᱦᱮᱡ ᱟᱠᱟᱱᱟ ᱚᱲᱟᱜ ᱨᱮᱭᱟᱜ ᱡᱚᱛᱚ ᱠᱤᱪᱷᱩ ᱫᱮᱭᱟ ᱵᱟᱹᱜᱤ ᱠᱟᱛᱮ᱾ ᱴᱷᱤᱠ ᱚᱱᱠᱟ ᱜᱮ ᱟᱯᱮ ᱦᱚᱸ ᱱᱚᱣᱟ ᱟᱯᱱᱟᱨ ᱛᱮ ᱞᱟᱜᱟᱣ ᱯᱮᱭᱟ᱾ ᱟᱯᱱᱟᱨ ᱫᱚ ᱪᱮᱫ ᱞᱮᱠᱟ? ᱤᱧ ᱤᱧ ᱞᱟᱹᱜᱤᱫ ᱤᱧ ᱠᱟᱹᱢᱤᱭᱟ, ᱤᱧᱟᱹᱜ ᱡᱷᱟᱲᱠᱷᱚᱸᱰ ᱞᱟᱹᱜᱤᱫ ᱤᱧ ᱠᱟᱹᱢᱤᱭᱟ, ᱤᱧᱟᱹᱜ ᱜᱟᱲ ᱞᱟᱹᱜᱤᱫ ᱤᱧ ᱠᱟᱹᱢᱤᱭᱟ, ᱤᱧᱟᱹᱜ ᱵᱷᱟᱥᱟ ᱵᱟᱧᱪᱟᱣ ᱞᱟᱹᱜᱤᱫ ᱤᱧᱤᱧ ᱠᱟᱹᱢᱤᱭᱟ᱾ ᱦᱚᱲ ᱠᱚ ᱠᱟᱹᱢᱤ ᱟᱨ ᱵᱟᱠᱚ ᱠᱟᱹᱢᱤ, ᱤᱧᱤᱧ ᱠᱟᱹᱢᱤᱭᱟ᱾ ᱡᱮᱢᱚᱱ ᱡᱟᱥᱴ ᱢᱤᱫᱴᱮᱡ ᱩᱫᱟᱦᱚᱨᱚᱱᱤᱧ ᱞᱟᱹᱭᱟᱫ ᱠᱚᱣᱟ᱾ ᱨᱟᱡᱟ ᱨᱟᱢᱢᱳᱦᱚᱱ ᱨᱟᱭ ᱱᱚᱣᱟ ᱵᱟᱝᱜᱟᱞᱤ ᱥᱚᱢᱟᱡᱽ ᱠᱷᱚᱱᱟᱜ ᱱᱚᱜᱼᱚᱭ ᱥᱚᱛᱤᱫᱟᱦᱚ ᱯᱨᱚᱛᱷᱟ, ᱩᱱᱤ ᱱᱚᱣᱟᱭ ᱞᱟᱜᱟ ᱴᱟᱺᱰᱤ ᱞᱮᱫᱼᱟ᱾ ᱟᱡ ᱮᱠᱟᱭ ᱜᱮᱭ ᱞᱟᱹᱭᱮᱫ ᱛᱟᱦᱮᱱᱟ ᱡᱮ ᱱᱚᱣᱟ ᱥᱚᱛᱤᱫᱟᱦᱚ ᱯᱨᱚᱛᱷᱟ ᱫᱚ ᱵᱟᱝ ᱵᱮᱥᱟ᱾ ᱟᱠᱚᱣᱟᱜ ᱦᱤᱱᱫᱩ ᱥᱚᱢᱟᱡᱽ ᱨᱮᱠᱚ ᱞᱟᱹᱭ ᱠᱮᱜᱼᱟ ᱡᱮ ᱵᱟᱝᱟ, ᱱᱚᱣᱟ ᱫᱚ ᱟᱞᱮᱭᱟᱜ ᱥᱚᱢᱟᱡᱽ ᱨᱮᱭᱟᱜ ᱥᱤᱥᱴᱮᱢ ᱠᱟᱱᱟ᱾ ᱥᱚᱢᱟᱡᱽ ᱫᱚ ᱱᱚᱣᱟ ᱫᱚ ᱱᱚᱝᱠᱟ ᱜᱮ ᱪᱟᱞᱟᱜ ᱛᱟᱞᱮᱭᱟ᱾ ᱞᱮᱠᱤᱱ ᱯᱩᱨᱟᱹ 99% ᱦᱚᱲ ᱩᱱᱠᱩ ᱠᱚ ᱞᱟᱹᱭ ᱠᱮᱫ ᱛᱟᱠᱚᱣᱟ, "ᱵᱟᱝᱟ, ᱟᱞᱮ ᱫᱚ ᱱᱚᱝᱠᱟ ᱜᱮ ᱛᱟᱦᱮᱱᱟ᱾" ᱢᱮᱱᱠᱷᱟᱱ ᱨᱟᱡᱟ ᱨᱟᱢ ᱢᱳᱦᱚᱱ ᱨᱟᱭ ᱮ ᱞᱟᱹᱭ ᱠᱮᱜᱼᱟ, "ᱵᱟᱝᱟ, ᱱᱚᱣᱟ ᱫᱚ ᱟᱹᱰᱤ ᱢᱟᱨᱟᱝ ᱜᱟᱞᱚᱛ ᱜᱮᱭᱟ, ᱵᱟᱹᱲᱤᱡ ᱜᱮᱭᱟ, ᱟᱨ ᱱᱚᱣᱟ ᱫᱚ ᱥᱩᱫᱷᱟᱹᱨᱚᱜ ᱫᱚᱨᱠᱟᱨ ᱠᱟᱱᱟ᱾" ᱠᱟᱨᱚᱱ ᱢᱤᱫ ᱦᱚᱲ ᱵᱟᱵᱟ ᱦᱚᱲᱮ ᱜᱩᱡᱩᱜᱼᱟ, ᱟᱨ ᱚᱱᱟ ᱥᱟᱶ ᱥᱟᱶᱛᱮ ᱢᱤᱫᱴᱮᱱ ᱡᱤᱣᱮᱫ ᱟᱱ ᱦᱚᱲ ᱡᱩᱫᱤ ᱚᱱᱟ ᱥᱟᱞᱟᱜ ᱮᱢ ᱨᱟᱯᱟᱜᱮᱭᱟ, ᱛᱟᱦᱚᱞᱮ ᱠᱷᱟᱱ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱟᱨ ᱩᱱᱤ ᱱᱚᱣᱟ ᱞᱟᱹᱜᱤᱫ ᱛᱮ ᱦᱤᱱᱫᱩ ᱥᱚᱢᱟᱡᱽ ᱨᱮᱱ ᱦᱚᱲ, ᱟᱠᱚ ᱨᱮᱱ ᱦᱚᱲ ᱜᱮ ᱟᱹᱰᱤ ᱠᱚ ᱥᱟᱱᱛᱷᱟᱣ ᱠᱮᱫᱮᱭᱟ, ᱵᱤᱨᱳᱫᱷ ᱠᱮᱫᱮᱭᱟ ᱠᱚ, ᱫᱟᱞ ᱠᱮᱫᱮᱭᱟ ᱠᱚ, ᱱᱤᱨᱡᱟᱛᱚᱱ ᱠᱮᱫᱮᱭᱟ ᱠᱚ᱾ ᱮᱱᱛᱮ ᱨᱮᱦᱚᱸ ᱱᱚᱣᱟ ᱵᱟᱧᱪᱟᱜ, ᱱᱚᱣᱟ ᱠᱟᱹᱢᱤ ᱵᱤᱨᱳᱫᱷ ᱨᱮ ᱟᱡ ᱞᱟᱲᱟᱣ ᱟᱠᱟᱭ ᱛᱮᱜᱮᱭ ᱛᱟᱦᱮᱸᱭᱮᱱᱟ᱾ ᱞᱟᱥᱴ ᱨᱮ ᱩᱱᱠᱩ ᱤᱝᱨᱮᱡᱽ ᱥᱟᱞᱟᱜ ᱱᱚᱣᱟ ᱢᱤᱫᱴᱮᱡ ᱤᱭᱟᱹᱭ ᱦᱟᱛᱟᱣ ᱠᱮᱜᱼᱟᱭ, ᱟᱭᱤᱱᱮ ᱵᱮᱱᱟᱣ ᱦᱚᱪᱚ ᱠᱮᱫ ᱠᱚᱣᱟ᱾ ᱟᱨ ᱚᱱᱟᱨᱮ ᱥᱚᱦᱚᱡᱳᱜᱤᱛᱟ ᱦᱟᱛᱟᱣ ᱠᱟᱛᱮᱫ ᱯᱩᱨᱟᱹ ᱦᱤᱱᱫᱩ ᱥᱚᱢᱟᱡᱽ ᱚᱣᱟᱱ ᱵᱟᱭ ᱚᱣᱟᱱ ᱠᱟᱛᱮ ᱜᱟᱞᱢᱟᱨᱟᱣ ᱠᱟᱛᱮᱫ ᱚᱱᱟ ᱯᱩᱨᱟᱹᱭ ᱪᱟᱵᱟ ᱠᱮᱜᱼᱟ ᱟᱠᱚᱣᱟᱜ ᱥᱚᱢᱟᱡᱽ ᱵᱮᱵᱚᱥᱛᱷᱟ ᱠᱷᱚᱱᱟᱜ᱾ ᱱᱤᱛᱚᱜ ᱦᱤᱱᱫᱩ ᱥᱚᱢᱟᱡᱽ ᱨᱮ ᱥᱚᱛᱤᱫᱟᱦᱚ ᱯᱨᱚᱛᱷᱟ ᱢᱮᱱᱟᱜᱼᱟ ᱠᱤ? ᱵᱟᱹᱱᱩᱜ ᱟᱱ᱾ ᱴᱷᱤᱠ ᱚᱱᱠᱟ ᱜᱮ ᱟᱵᱚ ᱦᱚᱸ ᱵᱚ ᱢᱚᱱᱮᱭᱟ ᱠᱚᱨᱟᱣ ᱞᱟᱜᱟᱣ ᱵᱚᱱᱟ ᱡᱮ ᱱᱚᱜᱼᱚᱭ ᱟᱞᱮᱭᱟᱜ ᱜᱟᱲ ᱠᱟᱱᱟ, ᱟᱞᱮᱭᱟᱜ ᱜᱟᱲ ᱨᱮ ᱟᱞᱮᱭᱟᱜ ᱡᱟᱦᱟᱸ ᱵᱟᱹᱲᱤᱡᱟᱜ ᱡᱤᱱᱤᱥ ᱢᱮᱱᱟᱜ ᱟᱱ, ᱨᱩᱢᱩᱜ, ᱵᱩᱞᱩᱜ, ᱰᱟᱹᱱ, ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱪᱮᱛᱟᱱ ᱚᱢᱟᱱᱚᱵᱤᱠ ᱚᱛᱛᱟᱪᱟᱨ ᱟᱨ ᱢᱚᱦᱤᱞᱟ ᱵᱤᱨᱳᱫᱷᱤ ᱢᱟᱱᱚᱥᱤᱠᱚᱛᱟ, ᱵᱚᱝᱥᱚ ᱯᱚᱨᱚᱢᱯᱚᱨᱟ ᱥᱚᱢᱟᱡᱽ ᱵᱮᱵᱚᱥᱛᱷᱟ, ᱱᱚᱣᱟ ᱫᱚ ᱟᱵᱚᱣᱟᱜ ᱠᱤᱱᱛᱩ ᱵᱟᱹᱲᱤᱡ ᱠᱟᱱᱟ, ᱟᱵᱚᱣᱟᱜ ᱥᱚᱢᱟᱡᱽ ᱨᱮᱭᱟᱜ ᱵᱟᱹᱲᱤᱡ ᱠᱟᱱᱟ᱾ ᱠᱟᱨᱚᱱ ᱛᱮᱦᱮᱧ ᱱᱚᱣᱟ ᱠᱟᱨᱚᱱ ᱛᱮ ᱟᱵᱚᱣᱟᱜ ᱥᱚᱢᱟᱡᱽ ᱛᱟᱭᱚᱢ ᱟᱠᱟᱱᱟ᱾ ᱱᱚᱣᱟ ᱥᱩᱫᱷᱟᱹᱨ ᱠᱟᱛᱮ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱵᱟᱧᱪᱟᱣ ᱞᱟᱹᱜᱤᱫ ᱛᱮ ᱛᱚᱱ, ᱢᱚᱱ, ᱫᱷᱚᱱ ᱟᱨ ᱥᱟᱶ ᱥᱟᱶᱛᱮ ᱥᱤᱠᱠᱷᱤᱛᱚ ᱠᱚᱲᱟ ᱠᱩᱲᱤ ᱞᱟᱦᱟᱜ ᱞᱟᱜᱟᱣ ᱵᱚᱱᱟ᱾ ᱟᱛᱳ ᱨᱮ ᱢᱟᱹᱡᱷᱤᱢ ᱥᱟᱵ ᱞᱮᱠᱷᱟᱱ ᱱᱤᱛᱚᱜ ᱥᱚᱢᱟᱡᱽ ᱵᱟᱭ ᱵᱚᱫᱚᱞᱚᱜᱼᱟ᱾ ᱡᱟᱦᱟᱸᱭ ᱢᱟᱨᱮ ᱦᱚᱲ ᱦᱮᱱᱟᱜ ᱠᱚᱣᱟ, ᱥᱤᱠᱠᱷᱤᱛᱚ ᱞᱟᱦᱟᱛᱮ ᱦᱮᱱᱟᱜ ᱠᱚᱣᱟ, ᱩᱱᱠᱩ ᱵᱚᱦᱚᱜ ᱱᱚᱣᱟ ᱵᱟᱠᱚ ᱵᱤᱪᱟᱹᱨ ᱠᱟᱱᱟ᱾ ᱡᱩᱫᱤ ᱠᱚ ᱵᱤᱪᱟᱹᱨ ᱠᱮᱭᱟ, ᱛᱟᱦᱚᱞᱮ ᱛᱮᱦᱮᱧ ᱠᱚ ᱞᱟᱦᱟ ᱠᱚᱜ ᱠᱮᱭᱟ᱾ ᱢᱮᱱᱠᱷᱟᱱ ᱩᱱᱠᱩ ᱵᱟᱠᱚ ᱵᱤᱪᱟᱹᱨᱟ᱾ ᱱᱤᱛ ᱫᱚ ᱚᱞᱚᱜ ᱟᱱ ᱠᱚᱲᱟ ᱠᱩᱲᱤ ᱞᱟᱦᱟ ᱠᱟᱛᱮ ᱱᱚᱣᱟ ᱵᱤᱪᱟᱹᱨ ᱟᱵᱚ᱾ ᱩᱱᱠᱩ ᱫᱚᱠᱚ ᱢᱮᱱᱟ, "2 ᱡᱩᱠᱛᱚ 2 ᱥᱚᱢᱟᱱ 6᱾" ᱟᱫᱚᱭ ᱠᱩᱞᱤᱭᱟ, "ᱦᱮᱸᱭᱟ, ᱴᱷᱤᱠᱮ ᱢᱮᱱ ᱠᱮᱫᱟ ᱪᱮ ᱵᱟᱝᱟ?" ᱟᱫᱚ ᱦᱟᱯᱳᱭ ᱢᱟᱹᱡᱷᱤ ᱦᱟᱲᱟᱢᱤᱧ ᱠᱩᱞᱤ ᱞᱮᱜᱮ, 2 ᱡᱩᱠᱛᱚ 2 ᱥᱚᱢᱟᱱ 4 ᱦᱩᱭᱩᱜᱼᱟ, ᱚᱱᱟ ᱦᱚᱸ ᱵᱟᱭ ᱵᱟᱰᱟᱭᱟ᱾ ᱚᱠᱟᱴᱟᱜ ᱴᱷᱤᱠ ᱦᱮᱭᱟ, ᱩᱱᱠᱩ ᱵᱟᱠᱚ ᱞᱟᱹᱭ ᱫᱟᱲᱮᱭᱟᱜ ᱠᱟᱱᱟ, ᱢᱟᱱᱮ ᱠᱚᱱᱯᱷᱤᱭᱩᱡᱽ ᱜᱮᱭᱟ ᱠᱚ ᱩᱱᱠᱩ᱾ ᱞᱮᱠᱤᱱ ᱟᱵᱚ ᱱᱚᱣᱟ ᱯᱟᱠᱠᱟ ᱠᱟᱛᱮ ᱵᱚ ᱞᱟᱹᱭ ᱜᱮᱭᱟ, ᱵᱟᱝᱟ, ᱱᱚᱣᱟ ᱫᱚ 2 ᱡᱩᱠᱛᱚ 2 ᱥᱚᱢᱟᱱ 4 ᱦᱩᱭᱩᱜᱼᱟ, ᱟᱨ ᱱᱚᱣᱟ ᱜᱮ ᱟᱵᱚ ᱵᱟᱧᱪᱟᱣ ᱛᱮ ᱞᱟᱜᱟᱣ ᱵᱚᱱᱟ, ᱱᱚᱣᱟ ᱜᱮ ᱠᱟᱹᱢᱤ ᱞᱟᱜᱟᱣ ᱵᱚᱱᱟ᱾ ᱡᱟᱦᱟᱸᱭ ᱱᱚᱣᱟ ᱟᱭᱟᱜ ᱫᱤᱞ ᱟᱨ ᱫᱟᱲᱮ ᱛᱮ ᱥᱟᱦᱚᱥ ᱠᱟᱛᱮ ᱱᱚᱣᱟᱭ ᱞᱟᱹᱭ ᱫᱟᱲᱮᱭᱟᱜᱼᱟ, ᱩᱱ ᱜᱷᱟᱹᱲᱤᱡ ᱜᱮ ᱟᱵᱚ ᱵᱚ ᱞᱟᱦᱟ ᱫᱟᱲᱮᱭᱟᱜᱼᱟ᱾ ᱟᱫᱚ ᱱᱤᱛᱚᱜ ᱧᱟᱢᱚᱜ ᱠᱟᱱᱟ, ᱟᱛᱳ ᱴᱚᱞᱟ ᱨᱮ ᱫᱟᱬᱟ ᱠᱟᱛᱮ ᱟᱹᱰᱤ ᱚᱠᱚᱡ ᱠᱚᱲᱟ ᱠᱚ ᱱᱤᱡᱮ ᱥᱟᱦᱚᱥ ᱠᱟᱛᱮ ᱠᱚ ᱞᱟᱹᱭ ᱠᱟᱱᱟ, "ᱤᱧᱤᱧ ᱠᱟᱹᱢᱤᱭᱟ, ᱤᱧᱟᱹᱜ ᱡᱷᱟᱲᱠᱷᱚᱸᱰ ᱤᱧ ᱵᱟᱧᱪᱟᱣᱟ᱾" ᱡᱚᱛᱚ ᱦᱚᱲ ᱠᱚ ᱞᱟᱹᱭ ᱠᱟᱱᱟ, ᱡᱟᱦᱟᱸ ᱛᱤᱱᱟᱹᱜ ᱟᱹᱛᱩ ᱨᱤᱧ ᱧᱟᱢ ᱠᱮᱫ ᱠᱚᱣᱟ, ᱯᱨᱚᱛᱛᱮᱠᱴᱤ ᱠᱚᱲᱟ ᱠᱩᱲᱤ ᱧᱩᱛᱩᱢ ᱠᱚ ᱮᱢ ᱠᱮᱜᱼᱟ ᱟᱨ ᱩᱱᱠᱩ ᱱᱚᱣᱟ ᱜᱚᱲᱚ ᱨᱮᱭᱟᱜ ᱥᱚᱦᱚᱡᱳᱜᱤᱛᱟ ᱠᱚ ᱮᱢ ᱠᱟᱜᱼᱟ᱾ ᱟᱫᱚ ᱛᱷᱚᱲᱟ ᱚᱱᱟ ᱵᱞᱚᱠ ᱣᱟᱭᱤᱡᱽ ᱛᱮᱦᱮᱧ ᱡᱟᱦᱟᱸ ᱤᱧᱟᱹᱜ ᱫᱟᱭᱤᱛᱛᱚ ᱛᱟᱦᱮᱸ ᱠᱟᱱᱟ, ᱚᱱᱟ ᱛᱷᱚᱲᱟ ᱟᱯᱮᱧ ᱞᱟᱹᱭ ᱧᱚᱜ ᱟᱯᱮ ᱠᱟᱱᱟ, ᱟᱯᱮ ᱦᱚᱸ ᱱᱚᱣᱟ ᱛᱷᱚᱲᱟ ᱵᱟᱲᱟᱭ ᱧᱚᱜ ᱯᱮ ᱟᱨ ᱩᱱᱠᱩ ᱥᱟᱞᱟᱜ ᱟᱯᱮᱭᱟᱜ ᱦᱚᱸ ᱱᱚᱣᱟ ᱥᱚᱢᱯᱚᱨᱠᱚ ᱵᱮᱱᱟᱣ ᱠᱟᱛᱮ ᱠᱟᱹᱢᱤ ᱦᱚᱨᱟ ᱵᱚ ᱞᱟᱦᱟᱭᱟ᱾ ᱤᱧ ᱵᱞᱚᱠ ᱣᱟᱭᱤᱡᱽ ᱢᱤᱫᱴᱮᱡ 11 ᱡᱚᱱ ᱨᱮᱭᱟᱜ ᱢᱤᱫᱴᱮᱡ ᱴᱤᱢ, ᱯᱷᱩᱴᱵᱚᱞ ᱴᱤᱢ ᱞᱮᱠᱟᱧ ᱵᱮᱱᱟᱣ ᱦᱚᱴᱚ ᱠᱟᱫᱟ᱾ ᱟᱨ ᱟᱯᱮ ᱱᱩᱠᱩ ᱠᱚ ᱥᱟᱞᱟᱜ ᱟᱵᱚᱨᱮᱱ ᱡᱮᱞᱟ ᱚᱫᱽᱫᱷᱚᱠᱠᱷᱚ ᱢᱮᱱᱟᱜ ᱟᱠᱟᱫᱮᱭᱟ, ᱪᱷᱟᱛᱨᱚ ᱱᱮᱛᱟ ᱢᱮᱱᱟᱜ ᱟᱠᱟᱫᱮᱭᱟ ᱥᱩᱨᱮᱥ ᱢᱩᱨᱢᱩ, ᱚᱱᱠᱟᱜᱮ ᱥᱮᱸᱜᱮᱞ ᱯᱟᱨᱜᱟᱱᱟ ᱢᱮᱱᱟᱜ ᱟᱠᱟᱫᱮᱭᱟ, ᱡᱮᱞᱟ ᱨᱮᱱ ᱦᱚᱸ ᱦᱮᱱᱟᱭᱟ, ᱵᱞᱚᱠ ᱨᱮ ᱢᱮᱱᱟᱜ ᱠᱚᱣᱟ ᱡᱚᱛᱚ ᱢᱤᱫ ᱢᱤᱫ ᱜᱚᱴᱟᱝ ᱠᱟᱛᱮ᱾ ᱟᱫᱚ ᱱᱩᱠᱩ ᱠᱚ ᱥᱟᱞᱟᱜ ᱟᱯᱮᱭᱟᱜ ᱵᱮᱥ ᱵᱮᱥ ᱥᱚᱢᱯᱚᱨᱠᱚ ᱛᱮᱭᱟᱨ ᱯᱮ᱾ ᱟᱨ ᱤᱧ ᱱᱚᱰᱮᱧ ᱞᱟᱹᱭᱮᱜᱼᱟ, ᱵᱞᱚᱠ ᱣᱟᱭᱤᱡᱽ ᱡᱟᱦᱟᱸ ᱫᱚ ᱱᱤᱛᱚᱜ ᱫᱟᱭᱤᱛᱛᱚ ᱥᱮᱸᱜᱮᱞ ᱵᱤᱰᱤᱳ ᱟᱨ ᱥᱮᱸᱜᱮᱞ ᱥᱚᱵᱷᱟᱯᱚᱛᱤ ᱞᱮᱠᱟᱛᱮ ᱟᱵᱚ ᱵᱚ ᱮᱢ ᱠᱟᱜ ᱠᱚᱣᱟ, ᱱᱩᱠᱩᱣᱟᱜ ᱱᱮᱛᱨᱤᱛᱛᱚ ᱛᱮ ᱯᱩᱨᱟᱹ ᱟᱵᱚ ᱪᱟᱞᱟᱣ ᱧᱚᱜᱚᱜᱼᱟ᱾ ᱟᱫᱚ ᱱᱟᱥᱮᱱᱟᱜ ᱨᱮᱥᱯᱚᱱᱥ ᱵᱚ ᱮᱢᱟ ᱡᱟᱦᱟᱸᱭ ᱠᱚᱵᱚ ᱥᱮᱴᱮᱨ ᱟᱠᱟᱱᱟ᱾ ᱡᱮᱢᱚᱱ ᱱᱚᱣᱟ ᱡᱟᱢᱛᱟᱲᱟ ᱵᱞᱚᱠ ᱨᱮ ᱥᱮᱸᱜᱮᱞ ᱵᱤᱰᱤᱳ ᱞᱮᱠᱟᱛᱮ ᱫᱟᱭᱤᱛᱛᱚ ᱵᱚ ᱮᱢ ᱠᱟᱫᱮᱭᱟ ᱥᱩᱨᱮᱥ ᱢᱩᱨᱢᱩ᱾ ᱟᱪᱪᱷᱟ, ᱩᱱᱤ ᱞᱟᱛᱟᱨ ᱨᱮ ᱟᱬᱜᱚ ᱟᱠᱟᱱᱟ ᱦᱟᱸᱜ, ᱱᱤᱭᱟᱹ ᱛᱷᱚᱲᱟ ᱵᱚ ᱯᱚᱨᱤᱪᱚᱭ ᱦᱚᱪᱚᱭ ᱜᱮᱭᱟ᱾ ᱟᱨ ᱥᱮᱸᱜᱮᱞ ᱥᱚᱵᱷᱟᱯᱚᱛᱤ ᱦᱤᱥᱟᱹᱵ ᱛᱮ ᱱᱚᱰᱮ ᱫᱚ ᱢᱮᱱᱟᱭᱟ ᱥᱚᱧᱡᱤᱛ ᱥᱚᱨᱮᱱ᱾ ᱟᱫᱚ ᱛᱤᱦᱤᱧ ᱫᱚ ᱡᱟᱹᱱᱤᱡ ᱟᱡᱟᱨ ᱨᱮ ᱯᱟᱲᱟᱣ ᱟᱠᱟᱱ ᱛᱟᱵᱚᱱᱟ, ᱵᱟᱭ ᱦᱮᱡ ᱫᱟᱲᱮ ᱠᱟᱜᱼᱟ᱾ ᱵᱟᱨ ᱦᱚᱲᱟᱜ ᱧᱩᱛᱩᱢᱤᱧ ᱞᱟᱹᱭ ᱤᱫᱤᱭᱮᱫᱟ᱾ ᱚᱱᱠᱟᱜᱮ ᱱᱟᱨᱟᱭᱚᱱᱯᱩᱨ ᱨᱮ ᱟᱵᱚ ᱱᱚᱰᱮ ᱫᱟᱭᱤᱛᱛᱚ ᱮᱢ ᱠᱟᱱᱟ ᱥᱮᱸᱜᱮᱞ ᱵᱤᱰᱤᱳ ᱦᱤᱥᱟᱹᱵ ᱛᱮ ᱜᱳᱯᱟᱞ ᱥᱚᱨᱮᱱ᱾ ᱜᱳᱯᱟᱞ? ᱦᱳᱭ, ᱛᱤᱸᱜᱩ ᱧᱚᱜ ᱢᱮ ᱱᱟᱥᱮ, ᱡᱚᱛᱚ ᱦᱚᱲ ᱧᱮᱞ ᱴᱷᱤᱠ ᱢᱮ, ᱱᱚᱛᱩᱱ ᱦᱚᱲ ᱡᱟᱦᱟᱸᱭ᱾ ᱦᱳᱭ, ᱱᱩᱭ ᱟᱵᱚᱨᱮᱱ ᱥᱮᱸᱜᱮᱞ ᱵᱤᱰᱤᱳ ᱦᱤᱥᱟᱹᱵ ᱛᱮ ᱯᱩᱨᱟᱹ ᱵᱞᱚᱠ ᱨᱮᱭᱟᱜ ᱫᱟᱭᱤᱛᱛᱚᱭ ᱦᱟᱛᱟᱣ ᱟᱠᱟᱫ ᱛᱟᱵᱚᱱᱟ᱾ ᱟᱨ ᱥᱮᱸᱜᱮᱞ ᱯᱨᱮᱥᱤᱰᱮᱱᱴ ᱦᱤᱥᱟᱹᱵ ᱛᱮ ᱦᱮᱱᱟᱭᱟ ᱨᱟᱡᱮᱥ ᱵᱮᱥᱨᱟ᱾ ᱡᱚᱦᱟᱨ ᱜᱮ ᱥᱟᱱᱟᱢ ᱠᱚ᱾ ᱤᱱᱟᱹ ᱛᱟᱭᱚᱢ ᱟᱵᱚ 15 ᱛᱟᱹᱨᱤᱠᱷ ᱫᱚ ᱠᱩᱱᱰᱩᱦᱤᱛ ᱵᱚ ᱛᱟᱲᱟᱢ ᱠᱮᱜᱼᱟ, ᱚᱸᱰᱮ ᱟᱵᱚ ᱵᱚ ᱠᱟᱹᱢᱤ ᱠᱮᱜᱼᱟ᱾ ᱟᱨ ᱚᱸᱰᱮ, ᱦᱮᱸ, ᱠᱚᱨᱢᱟᱴᱟᱲ ᱵᱚ ᱠᱚᱨᱟᱣ ᱠᱮᱜᱼᱟ 15 ᱛᱟᱹᱨᱤᱠᱷ ᱨᱮᱫᱚ᱾ ᱟᱫᱚ ᱚᱸᱰᱮ ᱥᱮᱸᱜᱮᱞ ᱯᱨᱮᱥᱤᱰᱮᱱᱴ ᱛᱮ ᱦᱮᱱᱟᱜ ᱛᱟᱵᱚᱱᱟ ᱵᱤᱨᱮᱱᱫᱚᱨ ᱢᱩᱨᱢᱩ᱾ ᱱᱩᱭ ᱟᱹᱰᱤ ᱵᱮᱥ ᱠᱚᱲᱟ ᱠᱟᱱᱟ, ᱟᱹᱰᱤ ᱵᱷᱟᱹᱜᱤ ᱯᱨᱳᱜᱨᱟᱢ ᱨᱮ ᱡᱚᱛᱚ ᱡᱟᱭᱜᱟᱭ ᱥᱚᱢᱚᱭ ᱮᱢ ᱟᱠᱟᱫ ᱛᱟᱵᱚᱱᱟ᱾ ᱟᱨ ᱱᱩᱭ ᱵᱮᱥ ᱫᱷᱟᱨᱟ ᱦᱟᱸᱜ ᱮ ᱠᱟᱹᱢᱤ ᱨᱟᱠᱟᱵ ᱫᱟᱲᱮᱭᱟᱵᱚᱱᱟ᱾ ᱟᱨ ᱚᱸᱰᱮ ᱦᱟᱸᱜ ᱱᱩᱭ ᱥᱮᱸᱜᱮᱞ ᱵᱤᱰᱤᱳ ᱦᱤᱥᱟᱹᱵ ᱛᱮᱫᱚ ᱥᱚᱧᱡᱤᱛ ᱥᱚᱨᱮᱱ ᱜᱮ ᱦᱟᱸᱜ ᱫᱟᱭᱤᱛᱛᱚ ᱵᱚ ᱮᱢ ᱠᱟᱣᱫᱮᱭᱟ᱾ ᱟᱫᱚ ᱩᱱᱤ ᱟᱡᱟᱨ ᱠᱷᱟᱹᱛᱤᱨ ᱛᱮ ᱵᱟᱭ ᱦᱮᱡ ᱫᱟᱲᱮ ᱠᱟᱫᱟ᱾ ᱫᱚᱥᱟᱨ ᱦᱩᱭᱩᱜ ᱠᱟᱱᱟ ᱯᱷᱚᱛᱮᱯᱩᱨ, 16 ᱛᱟᱹᱨᱤᱠᱷ ᱨᱮ ᱯᱷᱚᱛᱮᱯᱩᱨ ᱵᱚ ᱠᱚᱨᱟᱣ ᱠᱮᱜᱼᱟ᱾ ᱟᱨ ᱯᱷᱚᱛᱮᱯᱩᱨ ᱨᱮᱫᱚ ᱥᱮᱸᱜᱮᱞ ᱵᱤᱰᱤᱳ ᱦᱤᱥᱟᱹᱵ ᱛᱮ ᱫᱟᱭᱤᱛᱛᱚ ᱵᱚ ᱮᱢ ᱠᱟᱫᱟ ᱢᱳᱦᱚᱱ ᱢᱩᱨᱢᱩ᱾ ᱟᱹᱰᱤ ᱵᱮᱥ ᱠᱚᱲᱟ ᱠᱟᱱᱟᱭ ᱱᱩᱭ, ᱟᱹᱰᱤ ᱤᱧ ᱱᱩᱭ ᱜᱚᱴᱟᱭ ᱟᱥᱮᱱ ᱠᱤᱫᱤᱧᱟᱭ, ᱦᱮᱸ᱾ ᱟᱨ ᱥᱚᱢᱚᱭ ᱡᱟᱦᱟᱸ ᱛᱤᱨᱮᱜᱮ ᱦᱚᱦᱚᱭ ᱠᱷᱟᱱ ᱩᱱᱨᱮ ᱦᱤᱡᱩᱜ ᱠᱟᱱᱟᱭ᱾ ᱟᱨ ᱥᱮᱸᱜᱮᱞ ᱯᱨᱮᱥᱤᱰᱮᱱᱴ ᱦᱤᱥᱟᱹᱵ ᱛᱮ ᱦᱮᱱᱟᱭᱟ ᱥᱩᱨᱮᱥ ᱥᱚᱨᱮᱱ, ᱵᱟᱝ, ᱥᱩᱨᱮᱥ ᱥᱚᱨᱮᱱ ᱫᱚ ᱵᱟᱝᱟ᱾ ᱚ, ᱤᱭᱟᱹ, ᱥᱟᱜᱱᱮᱱ ᱢᱩᱨᱢᱩ, ᱱᱩᱭ ᱟᱹᱰᱤ ᱵᱮᱥ ᱜᱮᱭᱟᱭ ᱱᱩᱭ ᱦᱚᱸ, ᱴᱷᱤᱠ ᱜᱮᱭᱟ᱾ ᱟᱨ ᱥᱩᱨᱮᱥ ᱫᱚ ᱡᱮᱞᱟ ᱨᱮᱱ ᱠᱟᱱᱟᱭ, ᱚᱱᱟᱛᱮ ᱵᱮᱥ ᱜᱮᱭᱟ᱾ ᱴᱷᱤᱠ ᱤᱱᱠᱟᱹ ᱜᱮ 17 ᱛᱩᱨ ᱠᱩᱱᱰᱩᱦᱤ ᱛᱤᱧ ᱢᱤᱴᱤᱝ ᱠᱮᱜᱼᱟ᱾ ᱚᱸᱰᱮ ᱱᱩᱭ ᱨᱤᱛᱤᱞᱟᱞ ᱦᱮᱢᱵᱨᱚᱢ, ᱦᱳᱭ, ᱟᱹᱰᱤ ᱵᱮᱥ ᱠᱚᱲᱟ ᱠᱟᱱᱟᱭ᱾ ᱟᱨ ᱩᱱᱤ ᱛᱩᱨᱟᱹᱱᱛ ᱮ ᱡᱚᱜᱟᱲ ᱜᱚᱫ ᱠᱮᱜᱼᱟ ᱟᱨ ᱦᱚᱲ ᱦᱚᱸᱭ ᱡᱚᱜᱟᱲ ᱠᱮᱫ ᱠᱚᱣᱟ ᱠᱚᱢ ᱥᱚᱢᱚᱭ ᱵᱷᱤᱛᱤᱨ ᱛᱮ᱾ ᱟᱨ ᱢᱤᱫᱴᱮᱱ ᱢᱟᱥᱴᱟᱨ ᱫᱷᱚᱱᱮᱥᱣᱚᱨ ᱢᱟᱨᱟᱱᱰᱤ, ᱱᱩᱭ ᱦᱚᱸ ᱜᱚᱲᱚ ᱠᱤᱱ ᱮᱢ ᱮᱱᱟ᱾ ᱱᱩᱠᱤᱱᱟᱜ ᱱᱮᱛᱨᱤᱛᱵ ᱟᱹᱰᱤ ᱵᱮᱥ ᱦᱩᱭᱱᱟ᱾ ᱟᱨ ᱢᱤᱫᱴᱮᱱ ᱯᱨᱳᱜᱨᱟᱢ ᱦᱩᱭ ᱠᱚᱜ ᱠᱮᱭᱟ, ᱞᱮᱠᱤᱱ ᱚᱸᱰᱮ ᱢᱟᱱᱮ ᱯᱷᱩᱴᱵᱚᱞ ᱠᱚ ᱠᱷᱮᱞ ᱦᱚᱪᱚ ᱞᱮᱫᱟ, ᱚᱱᱟᱛᱮ ᱚᱸᱰᱮ ᱵᱟᱭ ᱦᱩᱭ ᱞᱮᱱᱟ᱾ ᱟᱨ ᱱᱟᱞᱟ ᱵᱞᱚᱠ ᱨᱮ ᱢᱚᱱᱴᱩ ᱢᱩᱨᱢᱩ, ᱟᱥᱟ ᱯᱨᱮᱥᱤᱰᱮᱱᱴ ᱠᱟᱱᱟᱭ᱾ ᱟᱪᱪᱷᱟ, ᱢᱚᱱᱴᱩ ᱵᱟᱭ ᱦᱮᱡ ᱫᱟᱲᱮ ᱠᱟᱱᱟ ᱵᱟᱝ? ᱟᱵᱚᱨᱮᱱ ᱱᱩᱭ ᱠᱟᱱᱟᱭ ᱚᱸᱰᱮ, ᱟᱨ ᱩᱱᱤᱭᱟᱜ ᱜᱮ ᱫᱟᱭᱤᱛᱛᱚ ᱛᱮ ᱵᱮᱥ ᱠᱚᱲᱟ ᱠᱚᱲᱟ ᱤᱭᱟᱹ ᱥᱟᱞᱟᱜ, ᱥᱤᱠᱠᱷᱤᱛᱚ ᱠᱚᱲᱟ ᱠᱚ ᱥᱟᱞᱟᱜ ᱧᱟᱯᱟᱢ ᱦᱚᱪᱚ ᱠᱮᱫ ᱠᱤᱫᱤᱧᱟᱭ᱾ ᱡᱮᱢᱚᱱ ᱠᱟᱡᱚᱞ ᱠᱤᱥᱠᱩ, ᱱᱩᱭ ᱥᱮᱸᱜᱮᱞ ᱵᱞᱚᱠ ᱯᱟᱨᱜᱟᱱᱟ ᱫᱟᱭᱤᱛᱛᱚ ᱵᱚ ᱮᱢ ᱠᱟᱫᱮᱭᱟ᱾ ᱫᱷᱚᱱᱚᱱᱡᱚᱭ ᱦᱮᱢᱵᱨᱚᱢ, ᱱᱩᱭ ᱫᱚ ᱥᱩᱥᱩᱱᱤᱭᱟᱹ ᱨᱤᱱᱤᱡ ᱠᱟᱱᱟᱭ᱾ ᱢᱚᱦᱟᱫᱮᱵ ᱦᱮᱢᱵᱨᱚᱢ, ᱱᱩᱭ ᱫᱚ ᱠᱤᱥᱳᱨᱤ ᱨᱮᱱ ᱠᱟᱱᱟᱭ᱾ ᱦᱮᱸ, ᱟᱨ ᱥᱟᱨᱡᱮᱱ ᱥᱚᱨᱮᱱ, ᱱᱩᱭ ᱫᱚ ᱦᱟᱛᱤᱭᱟ ᱯᱟᱛᱷᱚᱨ᱾ ᱥᱩᱫᱟᱢ ᱢᱩᱨᱢᱩ, ᱡᱚᱭᱯᱩᱨ᱾ ᱥᱚᱧᱡᱤᱛ ᱢᱟᱨᱟᱱᱰᱤ, ᱨᱟᱱᱤᱰᱤ᱾ ᱵᱚᱞᱫᱮᱵ ᱢᱩᱨᱢᱩ, ᱵᱚᱞᱫᱮᱵ ᱦᱮᱢᱵᱨᱚᱢ, ᱨᱟᱱᱤᱰᱤ᱾ ᱱᱩᱠᱩ ᱵᱮᱥ ᱠᱚᱲᱟ ᱠᱚ ᱡᱚᱜᱟᱲ ᱠᱮᱫ ᱠᱚᱣᱟ ᱟᱨ ᱢᱤᱴᱤᱝ ᱦᱩᱭᱱᱟ᱾ ᱟᱨ ᱱᱩᱠᱩ ᱠᱚ ᱥᱟᱞᱟᱜ ᱟᱵᱚ ᱵᱮᱥ ᱡᱳᱜᱟᱡᱳᱜᱽ ᱠᱟᱛᱮ ᱱᱩᱠᱩ ᱠᱚ ᱠᱟᱹᱢᱤᱭᱟ᱾ ᱟᱫᱚ ᱱᱚᱜᱼᱚᱭ ᱡᱮ ᱦᱟᱸᱜ ᱵᱞᱚᱠ ᱣᱟᱭᱤᱡᱽ ᱢᱤᱢᱤᱫ ᱜᱚᱴᱟᱝ ᱫᱟᱭᱤᱛᱛᱚ ᱮᱢ ᱦᱩᱭᱱᱟ, ᱟᱨ ᱱᱩᱠᱩ ᱠᱚ ᱟᱛᱮ ᱱᱚᱣᱟ ᱠᱟᱹᱢᱤ ᱡᱩᱫᱤ ᱟᱵᱚ ᱵᱚ ᱛᱟᱲᱟᱢᱟ, ᱟᱹᱰᱤ ᱵᱮᱥ ᱛᱮ ᱞᱟᱦᱟᱜᱼᱟ᱾ ᱟᱨ ᱯᱨᱚᱥᱛᱟᱵ ᱫᱚᱦᱚ ᱦᱩᱭ ᱟᱠᱟᱱᱟ ᱥᱟᱦᱮᱵᱽ ᱴᱷᱮᱱ ᱡᱮ ᱮᱵᱟᱨᱮ ᱵᱞᱚᱠ ᱣᱟᱭᱤᱡᱽ ᱢᱤᱢᱤᱫ ᱜᱚᱴᱟᱝ ᱞᱤᱰᱟᱨ ᱞᱮ ᱦᱤᱡᱩᱜᱼᱟ, ᱟᱯᱮ ᱠᱚ ᱥᱟᱞᱟᱜ ᱠᱟᱹᱢᱤ ᱠᱟᱛᱮ, ᱫᱟᱬᱟ ᱠᱟᱛᱮ ᱟᱵᱚ ᱯᱩᱨᱟᱹ ᱴᱤᱢ ᱵᱚ ᱵᱮᱱᱟᱣ ᱥᱟᱹᱛᱟ᱾ ᱟᱨ ᱰᱤᱠᱞᱟᱨᱮᱥᱚᱱ ᱦᱮᱱᱟᱜᱼᱟ, ᱚᱠᱴᱳᱵᱚᱨ ᱢᱟᱹᱦᱱᱟᱹ ᱨᱮ ᱢᱚᱴᱚᱨ ᱵᱟᱭᱤᱠ ᱨᱮᱞᱤ ᱦᱩᱭᱩᱜᱼᱟ ᱡᱟᱢᱛᱟᱲᱟ, ᱡᱟᱢᱛᱟᱲᱟ ᱫᱚ ᱵᱟᱝ, ᱥᱟᱱᱛᱟᱲ ᱯᱟᱨᱜᱟᱱᱟ ᱮᱨᱤᱭᱟ ᱨᱮ᱾ ᱟᱫᱚ ᱟᱵᱚ ᱚᱱᱟ ᱞᱟᱹᱜᱤᱫ ᱛᱮ ᱥᱟᱯᱲᱟᱣ ᱡᱩᱫᱤ ᱵᱟᱵᱚ ᱥᱟᱯᱲᱟᱜᱼᱟ ᱟᱨ ᱵᱚ ᱢᱮᱱᱟ ᱠᱚᱨᱟᱣ ᱟᱵᱚ, ᱚᱱᱠᱟ ᱛᱮᱢᱟ ᱵᱟᱭ ᱦᱩᱭᱩᱜᱼᱟ᱾ ᱟᱵᱚ ᱡᱮᱢᱚᱱ ᱥᱟᱯᱲᱟᱜ ᱞᱟᱜᱟᱣ ᱵᱚᱱᱟ, ᱛᱮᱢᱱᱤ ᱚᱱᱟ ᱠᱟᱹᱢᱤ ᱥᱚᱯᱷᱚᱞᱚᱛᱟ ᱦᱤᱡᱩᱜᱼᱟ᱾ ᱟᱵᱚ ᱵᱟᱵᱚ ᱥᱟᱯᱲᱟᱜᱼᱟ, ᱛᱟᱦᱚᱞᱮ ᱠᱟᱹᱢᱤ ᱥᱚᱯᱷᱚᱞᱚᱛᱟ ᱵᱟᱭ ᱦᱤᱡᱩᱜᱼᱟ᱾ ᱟᱫᱚ ᱱᱤᱭᱟᱹ ᱜᱮ ᱢᱤᱫᱴᱮᱡ ᱟᱵᱚ ᱴᱷᱮᱱ ᱠᱩᱠᱢᱩ᱾ ᱟᱯᱮ ᱡᱚᱛᱚ ᱦᱚᱲ ᱢᱚᱱᱮ ᱡᱤᱣᱤ ᱨᱮ ᱩᱭᱦᱟᱹᱨ ᱫᱚᱦᱚᱭ ᱯᱮ ᱡᱮ ᱟᱞᱮᱭᱟᱜ ᱜᱟᱲ ᱠᱟᱱᱟ, ᱟᱹᱫᱤᱵᱟᱹᱥᱤᱭᱟᱜ ᱜᱟᱲ ᱠᱟᱱᱟ, ᱟᱨ ᱤᱧ ᱵᱟᱹᱧ ᱠᱟᱹᱢᱤ ᱠᱷᱟᱱ ᱚᱠᱚᱭᱮ ᱠᱟᱹᱢᱤᱭᱟ? ᱤᱧᱟᱹᱜ ᱥᱚᱝᱥᱟᱨ ᱨᱮ ᱡᱩᱫᱤ ᱤᱧ ᱵᱟᱹᱧ ᱠᱟᱹᱢᱤᱭᱟ, ᱛᱟᱦᱚᱞᱮ ᱚᱠᱚᱭ ᱠᱟᱹᱢᱤ ᱛᱟᱢᱟ? ᱱᱚᱣᱟ ᱩᱭᱦᱟᱹᱨ ᱫᱚᱦᱚᱭ ᱯᱮ ᱡᱚᱛᱚ ᱦᱚᱲ᱾ ᱡᱮ ᱤᱧᱟᱹᱜ ᱥᱚᱝᱥᱟᱨ ᱨᱮᱫᱚ ᱤᱧ ᱜᱮ ᱠᱟᱹᱢᱤ ᱞᱟᱜᱟᱣ ᱤᱧᱟ, ᱤᱧ ᱵᱮᱜᱚᱨ ᱚᱠᱚᱭ ᱦᱚᱸ ᱵᱟᱠᱚ ᱠᱟᱹᱢᱤᱭᱟ᱾ ᱴᱷᱤᱠ ᱱᱚᱣᱟ ᱟᱯᱱᱟᱨ ᱡᱩᱫᱤ ᱟᱯᱮ ᱯᱮ ᱠᱚᱨᱟᱣ ᱫᱟᱲᱮᱭᱟᱜᱼᱟ, ᱢᱚᱱᱮ ᱡᱤᱣᱤ ᱨᱮᱯᱮ ᱟᱛᱟᱝ ᱫᱟᱲᱮᱭᱟᱜᱼᱟ, ᱛᱟᱦᱚᱞᱮ ᱠᱷᱟᱡ ᱜᱮ ᱵᱚ ᱡᱤᱛᱠᱟᱹᱨᱚᱜᱼᱟ᱾ ᱟᱨ ᱵᱟᱠᱷᱟᱡ ᱡᱩᱫᱤ ᱯᱮ ᱢᱮᱱᱟ, "ᱦᱟᱹᱭ, ᱦᱟᱹᱱᱤ ᱵᱟᱭ ᱠᱟᱹᱢᱤᱭᱮᱫᱟ, ᱱᱟᱹᱭ ᱵᱟᱭ ᱠᱟᱹᱢᱤᱭᱮᱫᱟ", ᱦᱚᱲ ᱟᱞᱚ ᱵᱚ ᱫᱳᱥ ᱠᱚᱢᱟ᱾ ᱞᱟᱦᱟᱛᱮ ᱱᱤᱡᱮ ᱟᱯᱱᱟᱨ ᱠᱟᱛᱮ ᱱᱤᱡᱮ ᱵᱚ ᱠᱟᱹᱢᱤᱭᱟ᱾ ᱥᱟᱦᱮᱵᱮ ᱢᱮᱱᱮᱜᱼᱟ, ᱡᱩᱫᱤ ᱟᱢᱨᱮ ᱢᱤᱫᱴᱮᱡ ᱜᱤᱫᱽᱨᱟᱹ ᱦᱮᱱᱟᱭ ᱛᱟᱢᱟ ᱥᱚᱝᱥᱟᱨ ᱨᱮ, ᱛᱟᱦᱚᱞᱮ ᱢᱤᱫᱴᱮᱡ ᱜᱤᱫᱽᱨᱟᱹ ᱡᱚᱜᱚᱱ ᱠᱟᱛᱮ ᱵᱟᱨᱭᱟ ᱜᱤᱫᱽᱨᱟᱹ ᱢᱚᱱᱮ ᱠᱤᱱ ᱢᱮ᱾ ᱢᱤᱫᱴᱮᱡ ᱫᱚ ᱤᱧ ᱨᱮᱱ ᱜᱤᱫᱽᱨᱟᱹ ᱛᱤᱧ ᱟᱨ ᱢᱤᱫᱴᱮᱡ ᱥᱚᱢᱟᱡᱽ ᱛᱤᱧ ᱜᱤᱫᱽᱨᱟᱹ᱾ ᱱᱚᱣᱟ ᱟᱯᱱᱟᱨ ᱠᱟᱛᱮ ᱡᱩᱫᱤ ᱵᱚ ᱠᱟᱹᱢᱤᱭᱟ, ᱮᱠᱫᱚᱢ ᱱᱚᱣᱟ ᱥᱚᱢᱟᱡᱽ ᱨᱮᱭᱟᱜ ᱯᱚᱨᱤᱵᱚᱨᱛᱚᱱ ᱵᱚ ᱠᱚᱨᱟᱣ ᱫᱟᱲᱮᱭᱟᱜᱼᱟ᱾ ᱴᱷᱤᱠ ᱜᱮᱭᱟ? ᱟᱫᱚ ᱢᱟ ᱤᱧ ᱱᱤᱱᱟᱹᱜ ᱠᱷᱟᱴᱚ ᱢᱟᱪᱷᱟᱛᱮ ᱟᱯᱮᱧ ᱞᱟᱹᱭᱟᱫ ᱯᱮᱭᱟ, ᱟᱨ ᱤᱧᱟᱹᱜ ᱠᱟᱛᱷᱟ ᱱᱚᱰᱮᱧ ᱢᱩᱪᱟᱹᱫᱮᱜᱼᱟ᱾ ᱟᱨ ᱟᱵᱚᱨᱮᱱ ᱱᱚᱣᱟ ᱜᱳᱰᱰᱟ ᱨᱮ ᱡᱟᱦᱟᱸ ᱟᱵᱚᱨᱮᱱ ᱞᱤᱰᱟᱨ ᱠᱤᱱ ᱦᱮᱡ ᱞᱮᱱᱟ, ᱛᱷᱚᱲᱟ ᱱᱩᱭ ᱵᱮᱥ ᱠᱟᱹᱢᱤᱭᱟᱱ ᱠᱟᱱᱟ ᱠᱤᱱ, ᱨᱟᱢᱠᱨᱤᱥᱱᱚ ᱴᱩᱰᱩ ᱟᱨ ᱥᱟᱵᱨᱚᱱ ᱢᱟᱱᱰᱤ, ᱠᱷᱟᱴᱚ ᱠᱷᱟᱴᱚ ᱛᱮ ᱱᱩᱠᱤᱱ ᱠᱤᱱ ᱞᱟᱹᱭᱟ᱾ ᱟᱨ ᱟᱵᱚ ᱱᱚᱣᱟ ᱢᱤᱫ ᱫᱷᱟᱣ ᱡᱚᱛᱚ ᱦᱚᱲ ᱱᱚᱣᱟ ᱠᱟᱛᱷᱟ ᱟᱸᱡᱚᱢ ᱴᱷᱤᱠ ᱠᱟᱛᱮ ᱟᱵᱚᱣᱟᱜ ᱱᱚᱰᱮ ᱜᱟᱞᱢᱟᱨᱟᱣ ᱵᱚ ᱢᱩᱪᱟᱹᱫᱟ᱾ ᱢᱟ ᱥᱟᱱᱟᱢ ᱠᱚ ᱡᱚᱦᱟᱨ᱾